ᱰᱟᱠᱛᱟᱨ ᱵᱟᱹᱵᱩ ᱛᱟᱞᱮ ᱯᱩᱨᱟᱹᱭ ᱟᱲᱟᱜ ᱢᱤᱫ ᱦᱟᱴᱟᱜ ᱟᱹᱜᱩᱭᱟ᱾ ᱥᱟᱸᱜᱮ ᱜᱮ ᱫᱚᱵᱚᱱ ᱦᱩᱭᱩᱜᱼᱟ ᱵᱚᱱ ᱥᱮ ᱵᱟᱝ? ᱚᱱᱟᱜᱤᱧ ᱠᱩᱞᱤᱭᱮᱫ ᱢᱮᱭᱟ, ᱦᱩᱭᱩᱜᱼᱟ ᱵᱚ ᱪᱮ ᱵᱟᱠᱷᱟᱱ ᱪᱮ ᱠᱚᱢᱚᱜᱼᱟ ᱯᱟᱪᱷᱮ ᱫᱚ ᱩᱛᱩ ᱛᱮ᱾ ᱦᱟᱸᱰᱮ ᱠᱚ ᱫᱮᱡ ᱟᱠᱟᱱᱟ ᱛᱟᱞᱮ, ᱧᱮᱞ ᱠᱚᱣᱟ ᱯᱮ, ᱪᱚᱞᱚ᱾ ᱰᱷᱮᱨ ᱫᱷᱟᱨᱟ ᱯᱮ ᱡᱚᱢᱟ᱾ ᱱᱚᱣᱟ ᱫᱚ ᱚᱠᱟ ᱠᱷᱚᱱᱟᱜ ᱚᱰᱚᱠ ᱟᱠᱟᱱ ᱛᱮ? ᱱᱚᱜᱼᱚᱭ ᱢᱮᱴᱟᱜ ᱜᱮᱭᱟ ᱤᱭᱟᱹ ᱫᱚ᱾ ᱫᱟᱨᱮ ᱨᱮ ᱱᱟᱹᱲᱤ ᱟᱠᱟᱱᱟ, ᱢᱮᱴᱟᱜ ᱜᱮᱭᱟ ᱤᱭᱟᱹ ᱫᱚ, ᱱᱚᱣᱟ ᱨᱮᱦᱮᱫ ᱫᱚ, ᱦᱮᱸ ᱪᱮ ᱵᱟᱝ? ᱟᱨ ᱩᱱᱟᱹᱜ ᱰᱷᱮᱨ ᱤᱭᱟᱹ ᱟᱠᱟᱱᱟ, ᱢᱤᱫᱴᱟᱜ ᱠᱷᱚᱱ ᱜᱮ᱾ ᱞᱮᱢᱵᱩ ᱡᱚ ᱟᱠᱟᱱᱟ ᱪᱮ ᱵᱟᱝ ᱛᱟᱵᱚ? ᱟᱨᱮ ᱫᱟᱨᱮ ᱵᱤᱱ ᱨᱟᱹᱯᱩᱫᱟ᱾ ᱠᱟᱞᱚᱢ ᱵᱟᱠᱷᱟᱱ ᱠᱩᱫ ᱵᱟᱵᱚᱱ ᱡᱚᱢ ᱫᱟᱲᱮᱭᱟᱜᱼᱟ ᱱᱤᱭᱟᱹ ᱡᱚᱠᱷᱟ ᱵᱤᱱ ᱨᱟᱹᱯᱩᱫ ᱠᱷᱟᱱ᱾ ᱠᱩᱫ ᱫᱟᱨᱮ᱾ ᱤᱱᱟᱹᱜ ᱜᱮ ᱦᱩᱭᱩᱜᱼᱟ᱾ ᱜᱮᱫ ᱯᱮ ᱛᱟᱵᱚ᱾ ᱪᱮᱫ ᱵᱟ? ᱱᱚᱣᱟ ᱪᱷᱟᱹᱞᱤ ᱛᱮᱫ ᱫᱚ ᱵᱟᱭ ᱜᱟᱱᱚᱜᱼᱟ, ᱱᱚᱝᱠᱟ ᱜᱮ᱾ ᱚᱱᱟ ᱫᱚ ᱵᱟᱭ ᱚᱪᱚᱜᱚᱜᱼᱟ᱾ ᱚᱪᱚᱜᱚᱜᱼᱟ ᱫᱚ ᱱᱟᱞᱦᱟ ᱪᱟᱵᱟᱜ ᱫᱚ ᱡᱚᱛᱚ ᱤᱭᱟᱹ ᱪᱟᱵᱟᱜᱼᱟ᱾ ᱡᱚᱛᱚ ᱚᱪᱚᱜ ᱪᱟᱵᱟᱜᱼᱟ ᱚᱱᱟ ᱤᱭᱟᱹ ᱛᱮᱜᱮ᱾ ᱤᱱᱟᱹᱜ ᱠᱷᱟᱱ ᱜᱮ᱾ ᱦᱳᱭ ᱫᱟ, ᱤᱱᱟᱹᱜ ᱫᱚ ᱛᱟᱦᱮᱱ ᱢᱟ᱾ ᱟᱨ ᱫᱚᱲᱦᱟ ᱱᱮᱠᱥᱴ ᱴᱟᱭᱤᱢ᱾ ᱛᱟᱦᱮᱱᱚᱜ ᱩᱱᱤ ᱫᱚ, ᱟᱨ ᱢᱤᱫ ᱫᱷᱟᱣ ᱡᱚᱠᱷᱚᱱ ᱵᱚᱱ ᱡᱚᱢᱟ᱾ ᱩᱱᱤ ᱫᱚ ᱱᱚᱛᱮ ᱤᱰᱞᱤ ᱡᱚᱢᱮ, ᱤᱰᱞᱤ ᱢᱚᱴᱚᱨ᱾ ᱪᱮᱫ ᱞᱮᱠᱟ ᱵᱩᱡᱷᱟᱹᱜ ᱠᱟᱱᱟ ᱤᱰᱞᱤ ᱢᱚᱴᱚᱨ? ᱴᱷᱤᱠ ᱴᱷᱟᱠ᱾ ᱩᱱᱟᱹᱜ ᱵᱮᱥ ᱵᱟᱝ? ᱴᱷᱤᱠ ᱴᱷᱟᱠ᱾ Honest review. Honest review. ᱟᱨ ᱱᱚᱛᱮ ᱨᱮᱯᱮ ᱧᱮᱞ ᱫᱟᱲᱮᱭᱟᱜ ᱠᱟᱱᱟ, ᱱᱚᱜᱼᱚᱭ ᱛᱚᱨᱟ ᱪᱤᱠᱮᱱ ᱟᱹᱜᱩ ᱠᱟᱛᱮ ᱦᱤᱡᱩᱜ ᱠᱟᱱᱟ᱾ ᱜᱚᱴᱟ ᱪᱤᱠᱮᱱ, ᱢᱟᱱᱮ ᱜᱚᱴᱟ ᱥᱤᱢᱮ ᱞᱟᱫᱮ ᱞᱟᱹᱜᱤᱫ ᱛᱮᱢ ᱨᱟᱯᱟᱜ ᱞᱟᱹᱜᱤᱫ᱾ ᱞᱟᱹᱭ ᱡᱚᱝ ᱢᱮ ᱠᱟᱹᱴᱤᱡ ᱢᱟ, ᱪᱮᱫ ᱮᱢ ᱪᱤᱠᱟᱹᱭ ᱞᱟᱹᱜᱤᱫ? ᱨᱳᱥᱴ᱾ ᱨᱳᱥᱴ ᱞᱟᱹᱜᱤᱫ᱾ ᱨᱳᱥᱴ᱾ ᱱᱤᱛᱚᱝ ᱪᱚᱞᱚ ᱪᱮᱫ ᱞᱮᱠᱟ ᱯᱨᱚᱥᱮᱥᱤᱝ ᱪᱟᱹᱞᱩᱭᱮᱫᱼᱟᱭ ᱱᱟᱦᱟᱜ ᱱᱚᱰᱮ, ᱧᱮᱞᱟᱵᱚᱱ ᱪᱮᱫ ᱞᱮᱠᱟᱭ ᱠᱚᱨᱟᱣᱮᱫᱼᱟᱭ᱾ ᱛᱚ ᱱᱚᱰᱮ ᱨᱮᱰᱤ ᱴᱷᱤᱠ ᱟᱠᱟᱫᱼᱟᱭ ᱮᱱᱟᱝ ᱠᱷᱚᱱᱟᱜ, ᱱᱚᱣᱟ ᱨᱮ, ᱱᱚᱣᱟ ᱠᱚᱨᱟᱣ ᱨᱮᱜᱮ ᱢᱮᱱᱟᱭᱟ ᱛᱟᱞᱮ ᱱᱩᱭ᱾ ᱢᱮᱦᱱᱚᱛᱮᱜᱼᱟᱭ᱾ ᱦᱮᱞᱳ ᱯᱷᱨᱮᱱᱰᱥ, ᱥᱟᱱᱟᱢ ᱠᱚᱜᱮ ᱡᱚᱦᱟᱨ ᱟᱨ ᱢᱤᱫ ᱫᱷᱟᱣ ᱟᱹᱞᱤᱧᱟᱜ ᱤᱭᱩᱴᱩᱵᱽ ᱪᱮᱱᱮᱞ ᱛᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱥᱟᱱᱟᱢ ᱠᱚ? ᱟᱥᱟᱭᱟᱞᱤᱧ ᱡᱮ ᱟᱯᱮ ᱱᱟᱯᱟᱭ ᱨᱮ ᱟᱨ ᱵᱮᱥ ᱨᱮ ᱢᱮᱱᱟᱜ ᱯᱮᱭᱟ᱾ ᱟᱨ ᱟᱞᱮ ᱦᱚᱸ ᱯᱩᱨᱟᱹ ᱱᱟᱯᱟᱭ ᱨᱮ ᱵᱮᱥ ᱨᱮᱜᱮ ᱢᱮᱱᱟᱜ ᱞᱮᱭᱟ, ᱨᱟᱭᱨᱚᱝᱯᱩᱨ ᱨᱮ ᱢᱮᱱᱟᱜ ᱞᱮᱭᱟ ᱱᱟᱦᱟᱜ᱾ ᱟᱨ ᱢᱟᱲᱟᱝ ᱟᱜ ᱵᱞᱚᱜ ᱠᱚ ᱧᱮᱞ ᱵᱟᱲᱟ ᱟᱠᱟᱫ ᱜᱮᱭᱟ ᱯᱮ, ᱵᱟᱨᱥᱤᱧ ᱯᱮ ᱫᱤᱱ ᱦᱩᱭᱮᱱ ᱜᱮᱭᱟ ᱱᱚᱰᱮ ᱦᱮᱡ ᱠᱟᱛᱮ ᱱᱟᱦᱟᱜ᱾ ᱟᱨ ᱛᱚ ᱛᱮᱦᱮᱧᱟᱜ ᱵᱞᱚᱜ ᱱᱟᱦᱟᱜ ᱥᱴᱟᱨᱴ ᱮᱜᱼᱟ ᱞᱤᱧ ᱱᱤᱛᱚᱜ ᱠᱷᱚᱱᱟᱜ᱾ ᱟᱨ ᱧᱮᱞ ᱯᱮ ᱛᱟᱵᱚᱱ, ᱱᱚᱛᱮ ᱨᱮ ᱦᱟᱡᱵᱮᱱᱰ ᱛᱟᱹᱠᱤᱱ ᱢᱮᱱᱟᱜ ᱠᱤᱱᱟ᱾ ᱟᱨ ᱪᱮᱫ ᱠᱤᱱ ᱵᱮᱱᱟᱣ, ᱪᱮᱫ ᱮᱢ ᱵᱮᱱᱟᱣ ᱞᱟᱹᱜᱤᱫ? ᱢᱟ ᱞᱟᱹᱭ ᱪᱮ ᱢᱟ ᱠᱟᱹᱴᱤᱡ᱾ Chicken roast. Chicken roast ᱵᱮᱱᱟᱣ ᱞᱟᱹᱜᱤᱫ ᱠᱤᱱ᱾ ᱱᱚᱰᱮ ᱯᱩᱨᱟᱹ ᱨᱮᱰᱤ ᱛᱮᱭᱟᱨᱤ ᱪᱟᱵᱟ ᱟᱠᱟᱱᱟ ᱡᱚᱛᱚᱣᱟᱜ᱾ ᱧᱮᱞ ᱫᱟᱲᱮᱭᱟᱜ ᱠᱟᱱᱟ ᱯᱮ ᱱᱚᱰᱮ᱾ ᱛᱚ ᱪᱮᱫ ᱞᱮᱠᱟ ᱠᱚᱨᱟᱣᱮᱫᱼᱟᱭ ᱧᱮᱞᱮᱭᱟ ᱱᱟᱦᱟᱜ ᱵᱚᱱ ᱢᱟᱲᱟᱝ ᱥᱮᱫ ᱵᱷᱤᱰᱤᱭᱳ ᱨᱮ ᱱᱟᱦᱟᱜ ᱠᱚᱱᱴᱤᱱᱤᱭᱩ ᱛᱟᱦᱮᱱ ᱯᱮ ᱛᱟᱵᱚᱱ ᱵᱞᱚᱜ ᱨᱮ᱾ ᱱᱚᱛᱮ ᱨᱮ ᱡᱩᱞᱮᱜᱼᱟᱭ᱾ ᱯᱷᱟᱭᱱᱟᱞᱤ ᱡᱩᱞ ᱮᱱᱟ ᱱᱤᱛᱚᱝ ᱱᱟᱦᱟᱜ᱾ ᱵᱮᱵᱤ ᱧᱮᱞᱮ ᱯᱮ, ᱟᱨ ᱱᱚᱰᱮ ᱵᱮᱵᱤ ᱱᱚᱢᱚ ᱱᱚᱢᱚᱢ ᱥᱟᱵ ᱟᱠᱟᱜᱼᱟ, ᱜᱚᱬᱮᱥ ᱵᱟᱵᱟ, ᱫᱮᱠᱷᱟ ᱢᱮᱥᱮ, ᱫᱮᱠᱷᱟ ᱢᱮᱥᱮ ᱭᱳ᱾ ᱮ ᱦᱚᱯᱚᱱ᱾ ᱳ, ᱵᱮᱵᱤ ᱛᱟᱞᱮ ᱧᱮᱞ ᱫᱟᱲᱮᱭᱟᱭ ᱠᱟᱱᱟ ᱯᱮ᱾ ᱵᱮᱵᱤ, ᱯᱟᱯᱟ ᱪᱮᱫ ᱪᱤᱠᱟᱹᱭᱮᱜᱼᱟᱭ? ᱯᱟᱯᱟ ᱪᱮᱫ ᱵᱮᱱᱟᱣᱮᱜᱼᱟᱭ? ᱱᱚᱰᱮ ᱨᱚᱰ ᱟᱹᱨᱩᱵᱮᱜᱼᱟᱭ, ᱨᱚᱰ᱾ ᱚᱱᱟ ᱨᱮᱱᱟᱜ ᱥᱟᱢᱵᱟᱣᱮᱭᱟᱭ ᱥᱤᱢ᱾ ᱱᱚᱰᱮ ᱥᱮᱸᱜᱮᱞ ᱯᱮ ᱧᱮᱞ ᱫᱟᱲᱮᱭᱟᱜ ᱠᱟᱱᱟ, ᱯᱩᱨᱟᱹ ᱡᱩᱞ ᱟᱠᱟᱱᱟ᱾ ᱱᱚᱰᱮ ᱱᱟᱦᱟᱜ ᱴᱟᱸᱜᱟᱣᱮᱭᱟ ᱱᱟᱦᱟᱜ ᱞᱮ ᱥᱤᱢ᱾ ᱱᱚᱰᱮ ᱱᱤᱛᱚᱜ ᱚᱞᱢᱳᱥᱴ ᱦᱩᱭ ᱤᱫᱤᱭᱮᱱᱟ᱾ ᱱᱤᱛᱚᱜ ᱱᱟᱦᱟᱜ ᱜᱷᱤᱭᱚ ᱞᱟᱜᱟᱣ ᱦᱩᱭᱩᱜ ᱠᱟᱱᱟ ᱱᱟᱦᱟᱜ ᱪᱮᱛᱟᱱ ᱪᱮᱛᱟᱱ ᱛᱮ᱾ ᱜᱷᱤᱭᱳ ᱞᱮ ᱦᱚᱨᱦᱚ ᱟᱠᱟᱫᱼᱟ ᱱᱟᱦᱟᱜ, ᱛᱤᱱᱨᱮ ᱦᱩᱭᱩᱜᱼᱟ᱾ ᱛᱚ ᱢᱟᱨᱟᱝ ᱵᱤᱴᱤ ᱦᱚᱸ ᱫᱩᱲᱩᱵ ᱟᱠᱟᱱᱟᱭ, ᱴᱩᱭᱤᱝᱠᱟᱹ᱾ ᱱᱚᱛᱮ ᱨᱮ ᱟᱡ ᱯᱟᱯᱟ ᱫᱩᱲᱩᱵ ᱟᱠᱟᱱᱟᱭ᱾ ᱟᱨ ᱱᱚᱰᱮ ᱟᱹᱪᱩᱨ ᱟᱹᱪᱩᱨ ᱤᱫᱤᱭᱟᱜ ᱠᱟᱱᱟᱞᱮ, ᱜᱷᱤᱭᱳ ᱠᱚ ᱠᱟᱹᱴᱤᱡ ᱠᱟᱹᱴᱤᱡ ᱞᱟᱜᱟᱣ ᱤᱫᱤᱭᱮᱫᱼᱟ ᱞᱮ᱾ ᱧᱮᱞ ᱫᱟᱲᱮᱭᱟᱜ ᱠᱟᱱᱟ ᱯᱮ ᱮᱞᱟᱝ ᱠᱚ, ᱥᱮᱸᱜᱮᱞ᱾ ᱱᱚᱰᱮ ᱵᱟᱹᱭ ᱵᱟᱹᱭ ᱛᱮ ᱟᱹᱪᱩᱨ ᱤᱫᱤᱭᱟᱭ ᱠᱟᱱᱟᱭ, ᱟᱹᱪᱩᱨ ᱤᱫᱤᱭᱮ ᱠᱟᱱᱟᱭ ᱱᱚᱰᱮ᱾ ᱱᱤᱛᱚᱝ ᱦᱩᱭ ᱪᱟᱵᱟᱭᱮᱱᱟ ᱱᱟᱦᱟᱜ ᱨᱳᱥᱴᱮᱰ ᱪᱤᱠᱮᱱ᱾ ᱟᱨ ᱱᱚᱰᱮ ᱟᱹᱜᱩᱭ ᱠᱟᱱᱟ, ᱧᱮᱞ ᱫᱟᱲᱮᱭᱟᱜ ᱠᱟᱱᱟ ᱯᱮ, ᱥᱟᱵ ᱠᱟᱛᱮ ᱠᱟ ᱦᱚᱯᱚᱱ ᱡᱚᱢ ᱞᱟᱹᱜᱤᱫ᱾ ᱟᱨ ᱢᱟᱨᱟᱝ ᱵᱤᱴᱤ ᱡᱚᱢᱮᱜᱼᱟ᱾ ᱛᱚ ᱪᱮᱫ ᱞᱮᱠᱟ ᱵᱩᱡᱷᱟᱹᱜ ᱠᱟᱱᱟ ᱴᱩᱭᱤᱝᱠᱮᱞ ᱡᱚᱢ ᱠᱟᱛᱮ? ᱟᱹᱰᱤ ᱵᱮᱥ᱾ ᱵᱟᱦ᱾ ᱛᱚ ᱤᱧ ᱦᱚᱸ ᱴᱮᱥᱴ ᱡᱚᱜᱟ᱾ ᱟᱨ ᱦᱟᱡᱵᱮᱱᱰ ᱛᱟᱹᱠᱤᱱ ᱧᱮᱞ ᱠᱤᱱ ᱯᱮ᱾ ᱪᱮᱫ ᱞᱮᱠᱟ ᱵᱩᱡᱷᱟᱹᱜ ᱠᱟᱱᱟ? ᱴᱮᱥᱴᱤ᱾ ᱥᱳ ᱪᱚᱞᱚ ᱤᱧ ᱦᱚᱸᱧ ᱡᱚᱢ ᱜᱮᱞᱮ ᱪᱮᱫ ᱞᱮᱠᱟ ᱵᱩᱡᱷᱟᱹᱜ ᱠᱟᱱᱟ, ᱫᱮᱱ ᱞᱟᱹᱭ ᱟᱯᱮᱭᱟᱹᱧ ᱱᱟᱦᱟᱜ ᱛᱟᱵᱚ᱾ ᱨᱳᱥᱴᱮᱰ ᱪᱤᱠᱮᱱ ᱛᱚ ᱡᱚᱢ, ᱢᱟᱱᱮ ᱞᱟᱹᱭ ᱟᱯᱮᱭᱟᱹᱧ ᱪᱮᱫ ᱞᱮᱠᱟ ᱵᱩᱡᱷᱟᱹᱜ ᱠᱟᱱᱟ᱾ ᱢᱚᱥᱛ ᱵᱩᱡᱷᱟᱹᱜ ᱠᱟᱱᱟ, ᱟᱹᱰᱤ ᱢᱚᱥᱛ ᱵᱮᱱᱟᱣ ᱠᱟᱜ ᱠᱤᱱ ᱦᱟᱡᱵᱮᱱᱰ ᱛᱟᱹᱠᱤᱱ᱾ ᱢᱚᱢᱚᱛᱟ, ᱪᱮᱫ ᱞᱮᱠᱟ ᱵᱩᱡᱷᱟᱹᱜ ᱠᱟᱱᱟ? ᱟᱹᱰᱤ ᱵᱮᱥ ᱵᱩᱡᱷᱟᱹᱜ ᱠᱟᱱᱟ, ᱵᱮᱥ ᱵᱩᱡᱷᱟᱹᱜ ᱠᱟᱱᱟ᱾ ᱨᱟᱯᱟᱜ ᱡᱤᱞ᱾ ᱪᱮᱫ ᱞᱮᱠᱟ ᱵᱩᱡᱷᱟᱹᱜ ᱠᱟᱱᱟ ᱨᱟᱯᱟᱜ ᱡᱤᱞ? ᱵᱮᱥ ᱵᱩᱡᱷᱟᱹᱜ ᱠᱟᱱᱟ᱾ ᱵᱮᱥ ᱜᱮ? ᱦᱮᱸ᱾ ᱪᱮᱫ ᱞᱮᱠᱟ ᱵᱩᱡᱷᱟᱹᱜ ᱠᱟᱱᱟ? ᱵᱮᱥ ᱜᱮ ᱨᱟᱯᱟᱜ ᱡᱤᱞ᱾ ᱨᱟᱯᱟᱜ ᱡᱤᱞ᱾ ᱪᱮᱫ ᱞᱮᱠᱟ ᱵᱩᱡᱷᱟᱹᱜ ᱠᱟᱱᱟ? ᱟᱢ ᱞᱟᱹᱭ ᱡᱚᱝ ᱢᱮ᱾ ᱟᱹᱰᱤ ᱵᱮᱥ ᱵᱩᱡᱷᱟᱹᱜ ᱠᱟᱱᱟ᱾ ᱟᱹᱰᱤ ᱵᱮᱥ᱾ ᱵᱚᱞ ᱮᱱᱮᱡ ᱠᱚᱲᱟ ᱛᱟᱞᱮ ᱧᱮᱞ ᱫᱟᱲᱮᱭᱟᱭ ᱠᱟᱱᱟ᱾ ᱵᱚᱞ ᱮᱱᱮᱡ ᱧᱮᱞᱮ ᱪᱟᱞᱟᱜ ᱠᱟᱱᱟ᱾ ᱟᱨ ᱞᱚᱜᱚᱱ ᱦᱤᱡᱩᱜ ᱢᱮ, ᱤᱭᱟᱹ ᱵᱚᱱ ᱪᱟᱞᱟᱜᱼᱟ, ᱫᱩᱨᱜᱟ ᱯᱩᱡᱟ ᱧᱮᱞ, ᱦᱮᱞᱟ᱾ ᱱᱤᱛᱚᱜ ᱱᱟᱦᱟᱜ ᱟᱞᱮ, ᱱᱤᱛᱚᱜ ᱪᱟᱞᱟᱜ ᱟᱞᱮ ᱫᱩᱨᱜᱟ ᱯᱩᱡᱟ ᱧᱮᱞ᱾ ᱟᱨ ᱚᱱᱟ ᱞᱟᱹᱜᱤᱫ ᱛᱮ ᱱᱚᱛᱮ ᱨᱮ ᱤᱧ ᱠᱷᱚᱱ ᱦᱩᱰᱤᱧ ᱡᱚᱡᱚᱜ ᱠᱟᱱᱟᱭ ᱛᱟᱞᱮ᱾ ᱟᱨ ᱤᱧ ᱩᱛᱩᱧ ᱪᱚᱸᱫᱟ ᱟᱠᱟᱜᱼᱟ, ᱟᱨ ᱢᱤᱫ ᱦᱚᱲ ᱫᱟᱠᱟᱭ ᱪᱚᱸᱫᱟ ᱟᱠᱟᱜᱼᱟ᱾ ᱟᱨ ᱡᱚᱛᱚ ᱦᱚᱲ ᱯᱚᱲᱤ ᱯᱚᱲᱤ ᱠᱟᱱᱟᱞᱮ᱾ ᱟᱭᱳ ᱛᱟᱹᱠᱤᱱ ᱫᱚ ᱵᱟᱦᱨᱮ ᱥᱮᱫ ᱠᱤᱱ ᱪᱟᱞᱟᱣ ᱠᱟᱱᱟ ᱱᱟᱦᱟᱜ, ᱯᱮᱲᱟ ᱚᱲᱟᱜ᱾ ᱥᱩᱭᱴᱤ ᱯᱟᱸᱡᱟᱭ ᱠᱟᱱᱟᱭ᱾ ᱦᱚᱸ, ᱵᱚᱞᱚ, ᱡᱤᱵᱟ ᱯᱟᱭ ᱫᱚᱵᱚᱱᱤ᱾ ᱚᱱᱟ ᱥᱤᱞᱯᱤᱧ ᱨᱮ ᱛᱤᱸᱜᱩ ᱟᱠᱟᱱᱟᱭ᱾ ᱟᱨ ᱱᱚᱛᱮ ᱨᱮᱯᱮ ᱧᱮᱞ ᱫᱟᱲᱮᱭᱟᱜ ᱠᱟᱱᱟ, ᱫᱟᱠᱟ ᱦᱚᱸ ᱛᱟᱹᱞᱤᱧ ᱤᱥᱤᱱ ᱦᱩᱭᱩᱜ ᱠᱟᱱᱟ ᱱᱟᱦᱟᱜ᱾ ᱟᱨ ᱱᱚᱰᱮ ᱪᱤᱠᱮᱱ ᱫᱟᱠᱟ ᱡᱚᱢ ᱢᱮᱥᱮ᱾ ᱩᱱᱟᱹᱜ ᱥᱮᱬᱟ ᱟᱨᱮᱢ ᱪᱚᱸᱫᱟ ᱟᱠᱟᱫᱟ, ᱩᱱᱟᱹᱜ ᱫᱚ᱾ ᱟᱨ ᱱᱚᱜᱼᱚᱭ ᱛᱚᱨᱟ ᱧᱮᱞ ᱯᱮ, ᱪᱤᱠᱮᱱ ᱟᱹᱞᱩ, ᱱᱚᱣᱟ ᱫᱚ ᱫᱮᱥᱤ ᱪᱤᱠᱮᱱ ᱟᱨ ᱟᱹᱞᱩᱧ ᱠᱚᱨᱟᱣᱮᱫᱼᱟ ᱱᱟᱦᱟᱜ᱾ ᱟᱨ ᱢᱚᱥᱞᱟ ᱟᱹᱣᱨᱤ ᱞᱤᱧ ᱞᱟᱜᱟᱣᱟ, ᱱᱤᱛᱚᱜ ᱱᱟᱦᱟᱜ ᱞᱤᱧ ᱞᱟᱜᱟᱣᱟ᱾ ᱫᱟᱠᱟ ᱦᱚᱸ ᱛᱟᱹᱞᱤᱧ ᱦᱩᱭᱱᱟ, ᱫᱟᱠᱟ᱾ ᱫᱟᱲᱮᱭᱟᱜ ᱠᱟᱱᱟ ᱯᱮ, ᱪᱤᱠᱮᱱ ᱠᱚᱥᱟᱭᱮᱫᱼᱟ ᱱᱟᱦᱟᱜ ᱞᱤᱧ, ᱠᱚᱥᱟ ᱛᱟᱭᱚᱢ ᱛᱮ ᱠᱟᱹᱴᱤᱡ ᱪᱩᱞᱩᱝ ᱫᱟᱜ ᱱᱟᱦᱟᱜ ᱫᱩᱞ ᱡᱚᱜᱟᱜ ᱟᱹᱞᱤᱧ, ᱫᱮᱱ ᱦᱩᱭ ᱦᱩᱭᱱᱟ ᱱᱚᱣᱟ ᱦᱚᱸ, ᱟᱨ ᱪᱟᱞᱟᱜ ᱟᱹᱞᱤᱧ ᱱᱤᱛᱚᱜ ᱫᱚ ᱱᱟᱦᱟᱜ᱾ ᱱᱤᱛᱚᱝ ᱫᱚᱥᱚᱦᱨᱟ ᱧᱮᱞ ᱞᱟᱹᱜᱤᱫ, ᱫᱚᱥᱚᱦᱨᱟ ᱯᱩᱡᱟ ᱧᱮᱞ ᱪᱟᱞᱟᱜ ᱠᱟᱱᱟ ᱱᱟᱦᱟᱜ ᱞᱮ᱾ ᱟᱨ ᱱᱚᱛᱮ ᱨᱮ ᱡᱚᱛᱚ ᱞᱮ ᱨᱮᱰᱤ ᱠᱟᱛᱮ ᱞᱮ ᱚᱰᱚᱠᱚᱜ ᱠᱟᱱᱟ᱾ ᱦᱮᱸ? ᱦᱮᱸ ᱵᱮᱵᱤ, ᱪᱮᱫ, ᱪᱮᱫ, ᱪᱮᱫ? ᱪᱟᱞᱟᱜ ᱞᱟᱹᱜᱤᱫ ᱛᱮ ᱦᱚᱨᱚᱵᱚᱨᱚᱜ ᱠᱟᱱᱟᱭ ᱩᱱᱤ ᱫᱚ᱾ ᱟᱨ ᱱᱚᱛᱮ ᱡᱚᱛᱚ ᱞᱮ ᱨᱮᱰᱤᱭᱮᱱᱟ᱾ ᱟᱨ ᱪᱟᱞᱟᱜ ᱞᱟᱹᱜᱤᱫ ᱱᱟᱦᱟᱜ ᱞᱮ᱾ ᱦᱳᱭ ᱛᱚ ᱡᱤᱵᱟ᱾ ବେବି। ᱱᱚᱰᱮ ᱵᱮᱞᱩᱱ ᱠᱤᱨᱤᱧ ᱟᱫᱮᱭᱟᱞᱮ ᱱᱩᱭ, ᱧᱮᱞᱮ ᱠᱟᱱᱟ᱾ ᱱᱚᱰᱮ ᱱᱤᱛᱚᱜ ᱡᱮᱲ ᱵᱟᱲᱟ ᱠᱟᱜ ᱠᱚᱣᱟ ᱞᱮ ᱵᱚᱸᱜᱟ, ᱟᱨ ᱢᱤᱫᱴᱟᱝ ᱡᱟᱭᱜᱟ ᱱᱟᱜ ᱪᱟᱞᱟᱜ ᱟᱞᱮ ᱟᱨ ᱩᱱᱤ ᱫᱚ ᱵᱮᱞᱩᱱ ᱥᱟᱵ ᱠᱮᱜᱼᱟᱭ ᱟᱨ ᱠᱚᱲ ᱠᱷᱟᱭᱵᱚ ᱡᱚᱢᱟᱜ ᱱᱩᱭ ᱫᱚ᱾ ᱟᱞᱮ ᱞᱮ ᱦᱮᱡ ᱟᱠᱟᱱᱟ ᱱᱚᱰᱮ ᱧᱮᱧᱮᱞ, ᱯᱷᱟᱥᱴ ᱨᱮ ᱱᱟᱜ ᱱᱚᱰᱮ ᱯᱨᱚᱛᱷᱚᱢ ᱠᱷᱚᱱᱟᱜ ᱥᱴᱟᱨᱴ ᱮᱜᱼᱟ ᱞᱮ ᱱᱚᱣᱟ ᱯᱩᱨᱱᱟ ᱜᱷᱟᱴᱤ᱾ ᱟᱨ ᱱᱚᱰᱮ ᱠᱷᱚᱱ ᱜᱮ ᱱᱟᱜ ᱯᱷᱟᱥᱴ ᱫᱚ ᱧᱮᱞ ᱠᱟᱛᱮ ᱥᱮᱱᱚᱜ ᱠᱟᱱᱟᱞᱮ᱾ ᱟᱨ ᱤᱱᱟᱹ ᱛᱟᱭᱚᱢ ᱛᱮ ᱱᱟᱜ ᱧᱮᱞ ᱠᱚᱣᱟ ᱱᱟᱜ ᱞᱮ ᱱᱚᱣᱟ ᱦᱚᱨᱚ ᱯᱟᱨᱵᱚᱛᱤ ᱱᱟᱜ ᱱᱚᱰᱮ ᱠᱚᱞᱮᱡᱽ᱾ ᱠᱚᱞᱮᱡᱽ ᱦᱚᱸᱠᱚ ᱥᱩᱨ ᱨᱮ ᱱᱟᱜ, ᱠᱚᱞᱮᱡᱽ ᱦᱚᱸᱠᱚ ᱥᱩᱨ ᱨᱮ ᱱᱟᱜ, ᱚᱸᱰᱮ ᱱᱟᱜ ᱞᱮ ᱧᱮᱞ ᱠᱚᱣᱟ ᱱᱟᱜ᱾ ᱫᱮᱱ ᱤᱱᱟᱹ ᱛᱟᱭᱚᱢ ᱛᱮᱞᱤᱧ ᱞᱟᱹᱭ ᱤᱫᱤᱭᱟ ᱠᱤ ᱤᱧᱟᱹᱜ ᱜᱟᱹᱰᱤ ᱦᱮᱡ ᱮᱱᱟ ᱱᱤᱛᱚᱜ ᱪᱚᱞᱚ᱾ ᱛᱚ ᱟᱞᱮ ᱚᱲᱟᱜ ᱞᱮ ᱥᱮᱴᱮᱨᱮᱱᱟ ᱱᱟᱦᱟᱜ ᱱᱤᱛᱚᱜ᱾ ᱦᱮᱡ ᱥᱮᱴᱮᱨᱮᱱᱟᱞᱮ ᱚᱲᱟᱜ ᱛᱮ, ᱟᱨ ᱱᱩᱭ ᱫᱚ ᱵᱮᱞᱩᱱ ᱮ ᱟᱹᱜᱩ ᱛᱚᱨᱟ ᱟᱠᱟᱫᱼᱟ, ᱵᱮᱞᱩᱱ᱾ ᱮ ᱢᱟ᱾ ᱢᱟ, ᱚᱠᱟᱨᱮ ᱥᱟᱢᱵᱟᱣ ᱠᱮᱜᱼᱟᱭ? ᱱᱚᱰᱮ ᱤᱭᱟᱹᱭ ᱢᱮ᱾ ᱢᱟ, ᱢᱟ᱾ ᱢᱟ, ᱨᱟᱹᱯᱩᱫ᱾ ᱪᱮᱫ ᱵᱚᱞᱪᱷᱮ ᱫᱟᱫᱤ, ᱫᱟᱫᱤ? ᱟᱨ ᱱᱤᱛᱚᱝ ᱫᱩᱨᱜᱟ ᱯᱩᱡᱟ ᱧᱮᱞ ᱠᱟᱛᱮ ᱦᱮᱡ ᱮᱱᱟᱞᱮ᱾ ᱟᱨ ᱱᱤᱛᱚᱝ ᱫᱚ ᱫᱩᱲᱩᱵ ᱵᱟᱲᱟ ᱟᱠᱟᱱᱟᱞᱮ᱾ ᱱᱩᱭ ᱠᱨᱤᱠᱮᱴ ᱮ ᱧᱮᱞᱮᱜᱼᱟ ᱱᱚᱰᱮ, ᱠᱨᱤᱠᱮᱴ ᱮᱱᱮᱡ᱾ ᱛᱚ ᱢᱟ ᱞᱟᱹᱭ ᱢᱮ, ᱚᱠᱚᱭ ᱛᱮᱦᱮᱧ ᱡᱤᱛᱤᱜᱼᱟ, ᱯᱟᱠᱤᱥᱛᱟᱱ ᱪᱮ ᱤᱭᱟᱹ? ᱟᱯᱷᱜᱟᱱᱤᱥᱛᱟᱱ᱾ ᱟᱯᱷᱜᱟᱱᱤᱥᱛᱟᱱ? ᱛᱚ ᱧᱮᱞᱟᱵᱚᱱ ᱦᱟᱸᱜ᱾ ᱛᱚ ᱚᱠᱚᱭ ᱦᱟᱸᱜ ᱮ ᱡᱤᱛᱟᱹᱜ ᱠᱟᱱᱟ ᱞᱟᱹᱭ ᱟᱯᱮᱭᱟᱞᱤᱧ ᱦᱟᱸᱜ ᱡᱮ᱾ ᱱᱩᱭ ᱢᱮᱱᱮᱜᱼᱟ ᱟᱯᱷᱜᱟᱱᱤᱥᱛᱟᱱ, ᱤᱧ ᱢᱮᱱᱟ ᱯᱟᱠᱤᱥᱛᱟᱱ᱾ ᱟᱢ ᱴᱩᱭᱠᱟᱹ? ᱟᱯᱷᱜᱟᱱᱤᱥᱛᱟᱱ᱾ ᱟᱯᱷᱜᱟᱱᱤᱥᱛᱟᱱ? ᱳᱠᱮ᱾ ᱟᱨ ᱵᱤᱴᱤ ᱟᱹᱜᱩ ᱛᱚᱨᱟ ᱜᱮ ᱵᱮᱞᱩᱱᱮ ᱚᱪᱚᱜ ᱠᱟᱫᱟ, ᱚᱱᱟ ᱪᱮᱫ ᱠᱚ ᱢᱮᱱᱟ, ᱚᱱᱟ ᱡᱟᱦᱟᱸ ᱰᱟᱝ ᱞᱟᱜᱟᱣ ᱞᱮᱱᱟ, ᱚᱱᱟ ᱫᱚ ᱚᱪᱚᱜ ᱮᱱᱟ ᱟᱡ ᱛᱮᱜᱮ᱾ ᱛᱚ ᱱᱚᱣᱟ ᱠᱷᱩᱞᱟᱹᱣ ᱭᱟᱵᱚᱱ᱾ ᱠᱷᱩᱞᱟᱹᱣ ᱵᱮᱵᱤ? ᱚᱠᱚᱭ ᱠᱟᱱᱟ ᱢᱟ? ᱰᱟᱝ ᱚᱠᱟᱭᱮᱱᱟ? ᱰᱟᱝ, ᱰᱟᱝ᱾ Thank you. इसको पकड़ो, पकड़ो। ᱦᱟᱯᱮ, ᱦᱟᱯᱮ, ᱱᱚᱰᱮ, ᱱᱚᱰᱮ ᱞᱟᱜᱟᱣ᱾ ᱱᱚᱰᱮ ᱢᱟᱢᱤ ᱪᱷᱟᱲ ᱫᱚ ᱵᱟᱝᱟ᱾ ᱟᱨᱦᱚᱸ ᱚᱪᱚᱜᱟᱭ᱾ ᱟᱨ ᱱᱤᱛᱚᱜ ᱫᱚ ᱱᱟᱦᱟᱜ ᱫᱟᱠᱟ ᱠᱚ ᱡᱚᱢᱟᱞᱮ, ᱟᱨ ᱫᱟᱠᱟ ᱠᱚ ᱡᱚᱢ ᱵᱟᱲᱟ ᱠᱟᱛᱮ ᱱᱟᱦᱟᱜ ᱡᱟᱹᱯᱤᱫ ᱜᱮ ᱱᱟᱦᱟᱜ᱾ ᱟᱨ ᱫᱟᱬᱟᱱ ᱢᱟᱞᱮ ᱫᱟᱬᱟ ᱵᱟᱲᱟ ᱟᱹᱜᱩ ᱠᱮᱜᱼᱟ ᱞᱮ, ᱱᱚᱰᱮ ᱜᱚᱴᱟ ᱞᱮ ᱫᱟᱬᱟ ᱠᱮᱜᱼᱟ᱾ ᱟᱨ ᱡᱟᱦᱟᱸ ᱫᱚ ᱚᱱᱮ ᱠᱚᱞᱮᱡᱽ ᱪᱷᱚᱠᱚ, ᱯᱩᱨᱱᱟ ᱜᱷᱟᱴᱤ, ᱟᱨ ᱱᱚᱰᱮ ᱠᱚᱞᱮᱡᱽ ᱪᱷᱚᱠᱚ ᱥᱩᱨ ᱨᱮ ᱥᱤᱵᱚ ᱯᱟᱨᱵᱚᱛᱤ, ᱦᱚᱨᱚ ᱯᱟᱨᱵᱚᱛᱤ, ᱟᱨ ᱱᱚᱰᱮ ᱦᱩᱭᱩᱜ ᱠᱟᱱᱟ ᱫᱩᱨᱜᱟ ᱢᱚᱰᱚᱯ᱾ ᱤᱱᱟᱹ ᱜᱮᱞᱮ ᱧᱮᱞ ᱞᱟᱜᱼᱟ᱾ ᱟᱨ ᱦᱮᱡ ᱨᱩᱣᱟᱹᱲ ᱮᱱᱟᱞᱮ, ᱟᱹᱰᱤ ᱥᱚᱠᱛᱚ ᱠᱚ ᱵᱷᱤᱲ ᱞᱮᱱᱟ᱾ ᱟᱨ ᱟᱯᱮ ᱦᱚᱸᱯᱮ ᱧᱮᱞ ᱠᱚᱜ ᱠᱮᱭᱟ ᱵᱷᱤᱰᱤᱭᱳ ᱨᱮ, ᱛᱤᱱᱟᱹᱜ ᱥᱟᱸᱜᱮ ᱦᱚᱲ ᱠᱚᱠᱚ ᱡᱟᱨᱣᱟ ᱞᱮᱱᱟ ᱛᱟᱦᱮᱸ ᱫᱚ᱾ ᱛᱚ ᱱᱤᱛᱚᱜ ᱫᱚ ᱦᱮᱡ ᱮᱱᱟᱞᱮ ᱚᱲᱟᱜ ᱜᱮ, ᱟᱨ ᱡᱚᱢ ᱡᱚᱜ ᱠᱮᱜᱼᱟ ᱞᱮ ᱪᱟᱴ, ᱟᱭᱤᱥᱠᱨᱤᱢ, ᱟᱨ ᱦᱮᱡ ᱮᱱᱟᱞᱮ ᱚᱲᱟᱜ ᱥᱤᱫᱷᱟᱹ ᱰᱟᱭᱨᱮᱠᱴ᱾ ᱟᱨ ᱛᱮᱦᱮᱧᱟᱜ ᱵᱞᱚᱜ ᱵᱷᱤᱰᱤᱭᱳ ᱱᱟᱦᱟᱜ ᱪᱮᱫ ᱞᱮᱠᱟ ᱯᱮ ᱵᱩᱡᱷᱟᱹᱣ ᱠᱮᱜᱼᱟ, ᱛᱚ ᱠᱚᱢᱮᱱᱴ ᱠᱟᱛᱮ ᱞᱟᱹᱭᱟᱹᱧ ᱢᱮ ᱱᱤᱦᱟᱹᱛᱤ᱾ ᱟᱨ ᱚᱠᱚᱭ ᱠᱚ ᱱᱟᱦᱟᱜ ᱟᱹᱞᱤᱧᱟᱜ ᱪᱮᱱᱮᱞ ᱨᱮ ᱱᱟᱣᱟ ᱜᱮᱭᱟ ᱯᱮ, ᱥᱚ ᱟᱹᱞᱤᱧᱟᱜ ᱪᱮᱱᱮᱞ ᱛᱟᱹᱞᱤᱧ ᱱᱟᱦᱟᱜ ᱥᱟᱵᱥᱠᱨᱟᱭᱤᱵ ᱛᱟᱨᱟᱭ ᱯᱮ᱾ ᱢᱟ ᱛᱚᱵᱮ ᱛᱮᱦᱮᱧ ᱞᱟᱹᱜᱤᱫ ᱫᱚ ᱵᱟᱭ ᱵᱟᱭ ᱟᱨ ᱡᱚᱦᱟᱨ᱾